ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱥᱩᱨ ᱥᱟᱺᱜᱤᱧ ᱨᱮ ᱢᱮᱱᱟᱜ ᱯᱮ ᱥᱟᱱᱟᱢ ᱠᱚᱜᱮ ᱡᱤᱥᱩ ᱢᱟᱨᱟᱝ᱾ ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱵᱚ ᱫᱚ ᱫᱤᱱᱟᱹᱢ ᱫᱤᱱ ᱢᱤᱢᱤᱫ ᱜᱚᱴᱮᱱ ᱠᱚᱭᱡᱚᱝ ᱵᱤᱱᱛᱤ ᱵᱚ ᱪᱮᱫ ᱮᱫ ᱠᱟᱱᱟ᱾ ᱛᱮᱦᱮᱧ ᱫᱚᱵᱚ ᱪᱮᱫᱟ ᱤᱥᱥᱚᱨᱟᱜ 10 ᱦᱩᱠᱩᱢ᱾ ᱯᱟᱹᱦᱤᱞ ᱦᱩᱠᱩᱢ, ᱤᱧ ᱜᱮ ᱯᱨᱚᱵᱷᱩ ᱟᱢᱨᱮᱱ ᱤᱥᱥᱚᱨ, ᱤᱧ ᱪᱷᱟᱰᱟ ᱮᱴᱟᱜ ᱤᱥᱥᱚᱨ ᱟᱞᱚ ᱠᱚ ᱛᱟᱦᱮᱱ ᱛᱟᱢᱟ᱾ ᱫᱚᱥᱟᱨ ᱦᱩᱠᱩᱢ, ᱯᱨᱚᱵᱷᱩ ᱟᱢᱨᱮᱱ ᱤᱥᱥᱚᱨᱟᱜ ᱧᱩᱛᱩᱢ ᱟᱹᱣᱲᱤ ᱟᱞᱚᱢ ᱧᱩᱢ ᱛᱟᱭᱟ᱾ ᱛᱮᱥᱟᱨᱟᱜ ᱦᱩᱠᱩᱢ, ᱯᱨᱚᱵᱷᱩᱣᱟᱜ ᱫᱤᱱ ᱥᱚᱱᱚᱛ ᱛᱮ ᱫᱚᱦᱚᱭᱟᱢ ᱢᱮᱱᱛᱮ ᱫᱤᱥᱟᱹᱭ ᱢᱮ᱾ ᱯᱩᱱᱟᱜ ᱦᱩᱠᱩᱢ, ᱮᱸᱜᱟᱢ ᱟᱯᱟᱢ ᱢᱟᱱᱟᱣ ᱠᱤᱱ ᱢᱮ᱾ ᱢᱚᱬᱮᱭᱟᱜ ᱦᱩᱠᱩᱢ, ᱟᱞᱚᱢ ᱠᱷᱩᱱᱟ᱾ ᱛᱩᱨᱩᱭᱟᱜ ᱦᱩᱠᱩᱢ, ᱟᱞᱚᱢ ᱞᱳᱴ ᱜᱷᱩᱴᱤᱭᱟ᱾ ᱮᱭᱟᱭᱟᱜ ᱦᱩᱠᱩᱢ, ᱟᱞᱚᱢ ᱠᱩᱢᱵᱽᱲᱩᱭᱟ᱾ ᱤᱨᱟᱹᱞᱟᱜ ᱦᱩᱠᱩᱢ, ᱟᱢ ᱟᱰᱮᱯᱟᱥᱮ ᱨᱮᱱ ᱦᱚᱲ ᱠᱚ ᱩᱯᱚᱨ ᱛᱮ ᱮᱲᱮ ᱟᱞᱚᱢ ᱜᱚᱦᱟᱜᱼᱟ᱾ ᱟᱨᱮᱭᱟᱜ ᱦᱩᱠᱩᱢ, ᱟᱢ ᱟᱰᱮᱯᱟᱥᱮ ᱨᱮᱱ ᱦᱚᱲ ᱠᱚᱨᱮᱱ ᱢᱟᱹᱣᱡᱤ ᱟᱞᱚᱢ ᱞᱟᱞᱚᱪ ᱟᱠᱚᱣᱟ᱾ 10 ᱦᱩᱠᱩᱢ, ᱟᱢ ᱟᱰᱮᱯᱟᱥᱮ ᱨᱮᱱ ᱦᱚᱲ ᱠᱚᱣᱟᱜ ᱫᱷᱚᱱ ᱟᱞᱚᱢ ᱞᱟᱞᱚᱪᱟᱜᱼᱟ᱾ ᱟᱵᱚ ᱫᱚᱵᱚ ᱪᱮᱫ ᱠᱮᱫᱟ ᱤᱥᱥᱚᱨᱟᱜ 10 ᱦᱩᱠᱩᱢ᱾ ᱢᱟ ᱛᱚᱵᱮ ᱡᱚᱛᱚ ᱠᱚᱜᱮ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾